ᱟᱢ ᱫᱚ ᱫᱟᱹᱲ ᱠᱮᱫᱟ ᱰᱤᱥᱤ ᱴᱷᱮᱡ᱾ ᱪᱤᱠᱟᱹᱭ ᱫᱟᱢ ᱩᱱᱤ? ᱚᱱᱩᱪᱷᱮᱫ 13(3) ᱠᱚᱨᱮ ᱱᱚᱰᱮ ᱟᱵᱚᱣᱟᱜ ᱠᱟᱹᱱᱩᱱ ᱵᱮᱵᱚᱥᱛᱷᱟᱭ ᱢᱮᱱ ᱦᱚᱪᱚ ᱠᱟᱫᱟ ᱡᱮ ᱵᱚᱞᱮ ᱟᱵᱚᱣᱟᱜ ᱚᱠᱟ ᱫᱚ ᱱᱤᱛᱚᱜ ᱡᱮᱭᱥᱮ ᱵᱚᱱ ᱫᱩᱲᱩᱵ ᱠᱟᱱᱟ, ᱱᱤᱛᱚᱜ ᱵᱚᱱ ᱪᱮᱫ ᱵᱚᱱ ᱫᱩᱲᱩᱵ ᱠᱟᱱᱟ? ᱡᱮ ᱵᱚᱞᱮ ᱮᱴᱟᱜ ᱡᱟᱹᱛ ᱚᱠᱟ ᱠᱚ ᱠᱤᱨᱤᱧ ᱟᱠᱟᱫ ᱛᱟᱵᱚᱱ ᱡᱟᱭᱜᱟ ᱠᱚ, ᱚᱲᱟᱜ ᱫᱩᱣᱟᱹᱨ ᱠᱚ ᱵᱟᱵᱚᱱ ᱞᱟᱜᱟᱣᱮᱫ ᱠᱚᱣᱟ, ᱚᱱᱟ ᱨᱮ ᱵᱷᱟᱲᱟ ᱵᱚᱱ ᱵᱟᱹᱭᱥᱟᱹᱣ ᱠᱚᱣᱟ᱾ ᱱᱚᱣᱟ ᱫᱚ ᱚᱠᱟᱴᱟᱜ ᱟᱫᱷᱟᱨ ᱛᱮᱵᱚᱱ ᱵᱟᱹᱭᱥᱟᱹᱣ ᱠᱚ ᱠᱟᱱᱟ? ᱚᱠᱟᱴᱟᱜ ᱟᱵᱚᱣᱟᱜ ᱯᱟᱣᱟᱨ ᱢᱮᱱᱟᱜᱼᱟ? ᱜᱟᱯᱟ ᱫᱤᱱ ᱡᱩᱫᱤ ᱩᱱᱠᱩ ᱠᱚ ᱪᱟᱞᱟᱣ ᱞᱮᱱᱠᱷᱟᱱ ᱮᱥᱰᱤᱳ ᱴᱷᱮᱱ, ᱰᱤᱥᱤ ᱴᱷᱮᱱ ᱠᱚ ᱪᱟᱞᱟᱣ ᱞᱮᱱᱠᱷᱟᱱ, ᱛᱟᱞᱡᱷᱟᱨᱤ ᱜᱟᱶ ᱢᱮ ᱮᱭᱥᱟ ᱮᱭᱥᱟ ᱦᱟᱢ ᱞᱳᱜ ᱠᱚ ᱵᱷᱟᱲᱟ ᱩᱴᱷᱟᱣᱟ ᱨᱟᱦᱟ ᱦᱮ᱾ ᱚᱠᱟᱴᱟᱜ ᱟᱵᱚᱣᱟᱜ ᱵᱮᱵᱚᱥᱛᱷᱟ ᱢᱮᱱᱟᱜᱼᱟ? ᱚᱠᱟᱴᱟᱜ ᱠᱟᱹᱱᱩᱱ ᱢᱮᱱᱟᱜᱼᱟ? ᱩᱱ ᱦᱤᱞᱳᱜ, ᱩᱱ ᱡᱚᱠᱷᱮᱡ ᱪᱮᱫ ᱠᱟᱛᱷᱟ ᱦᱩᱭ ᱫᱟᱲᱮᱭᱟᱜᱼᱟ? ᱰᱤᱥᱤ ᱪᱮᱫ ᱡᱚᱵᱟᱵ ᱵᱚᱱ ᱮᱢ ᱫᱟᱲᱮᱭᱟᱜᱼᱟ? ᱥᱤᱳ ᱪᱮᱫ ᱵᱚᱱ ᱮᱢ ᱫᱟᱲᱮᱭᱟᱜᱼᱟ? ᱮᱥᱰᱤᱳ ᱪᱮᱫ ᱵᱚᱱ ᱮᱢ ᱫᱟᱲᱮᱭᱟᱜᱼᱟ? ᱡᱮ ᱵᱚᱞᱮ ᱟᱞᱮᱭᱟᱜ ᱚᱠᱟᱴᱟᱜ ᱚᱛᱷᱚᱨᱤᱴᱤ ᱢᱮᱱᱟᱜᱼᱟ ᱡᱮ ᱡᱟᱢᱤᱱ ᱨᱮ ᱟᱞᱮ ᱵᱷᱟᱲᱟ ᱞᱮ ᱩᱴᱷᱟᱹᱣᱟ᱾ ᱛᱮᱦᱮᱧ ᱟᱵᱚᱣᱟᱜ ᱟᱛᱳ ᱨᱮ ᱦᱟᱹᱴᱤᱭᱟᱹ ᱦᱩᱭᱩᱜᱼᱟ, ᱵᱷᱟᱲᱟ ᱵᱚᱱ ᱩᱴᱷᱟᱹᱣᱟ᱾ ᱟᱵᱚᱣᱟᱜ ᱢᱚᱣᱡᱟ ᱨᱮ ᱜᱟᱹᱰᱤ ᱠᱚ ᱛᱤᱸᱜᱩ ᱥᱴᱮᱱᱰ ᱢᱮᱱᱟᱜᱼᱟ, ᱵᱷᱟᱲᱟ ᱵᱚᱱ ᱩᱴᱷᱟᱹᱣᱟ᱾ ᱟᱵᱚᱣᱟᱜ ᱢᱚᱣᱡᱟ ᱨᱮ ᱥᱠᱤᱢ ᱭᱳᱡᱚᱱᱟ ᱪᱟᱞᱟᱜᱼᱟ, ᱚᱱᱟ ᱨᱮᱭᱟᱜ ᱦᱚᱸ ᱠᱚᱢᱤᱥᱚᱱ ᱵᱚᱱ ᱩᱴᱷᱟᱹᱣᱟ᱾ ᱭᱟᱱᱤ ᱠᱤ ᱢᱟᱹᱡᱷᱤ ᱵᱟᱵᱟ ᱦᱚᱸ ᱵᱟᱭ ᱵᱟᱲᱟᱭᱟ ᱢᱮᱱᱛᱮ ᱵᱚᱞᱮ ᱟᱭᱟᱜ ᱚᱠᱟ ᱫᱚ ᱨᱮᱵᱷᱮᱱᱤᱭᱩ ᱵᱮᱱᱟᱜ ᱠᱟᱱᱟ ᱟᱛᱳ ᱨᱮ ᱢᱚᱣᱡᱟ ᱠᱷᱚᱡ, ᱚᱱᱟ ᱡᱤᱱᱤᱥ ᱚᱠᱟ ᱠᱷᱚᱡ ᱦᱤᱡᱩᱜᱼᱟ, ᱤᱱᱠᱟᱢ ᱚᱠᱟ ᱠᱷᱚᱡ ᱦᱤᱡᱩᱜᱼᱟ? ᱟᱨ ᱚᱱᱟ ᱨᱮᱵᱷᱮᱱᱤᱭᱩ ᱯᱚᱭᱥᱟ ᱵᱮᱱᱟᱣ ᱞᱮᱱᱠᱷᱟᱱ ᱚᱱᱟ ᱨᱮᱵᱷᱮᱱᱤᱭᱩ ᱯᱚᱭᱥᱟ ᱚᱠᱟ ᱡᱟᱭᱜᱟ ᱨᱮ ᱠᱷᱚᱨᱪᱟ? ᱭᱟᱱᱤ ᱠᱤ ᱟᱛᱳ ᱨᱮ ᱰᱮᱵᱷᱞᱚᱯᱢᱮᱱᱴ ᱪᱮᱫ ᱞᱮᱠᱟ? ᱛᱮᱦᱮᱧ ᱡᱩᱫᱤ ᱵᱷᱟᱲᱟ ᱵᱚᱱ ᱵᱟᱹᱭᱥᱟᱹᱣ ᱠᱚᱣᱟ, ᱩᱴᱷᱟᱹᱣ ᱠᱚᱣᱟ, ᱪᱮᱫ ᱚᱱᱟ ᱯᱚᱭᱥᱟ ᱩᱴᱷᱟᱹᱣ ᱠᱟᱛᱮ ᱦᱟᱺᱰᱤ ᱵᱚᱱ ᱧᱩᱭᱟ? ᱩᱴᱷᱟᱹᱣ ᱨᱮᱭᱟᱜ ᱢᱟᱱᱮ ᱫᱚ ᱱᱚᱣᱟ ᱠᱟᱱᱟ ᱡᱮ ᱟᱛᱳ ᱢᱚᱣᱡᱟ ᱨᱮ ᱯᱚᱭᱥᱟ ᱩᱴᱷᱟᱹᱣ ᱠᱟᱱᱟ, ᱚᱱᱟ ᱫᱚ ᱟᱛᱳ ᱨᱮᱭᱟᱜ ᱰᱮᱵᱷᱞᱚᱯᱢᱮᱱᱴ ᱞᱟᱹᱜᱤᱫ᱾ ᱱᱚᱰᱮ ᱰᱮᱵᱷᱞᱚᱯᱢᱮᱱᱴ ᱫᱚ ᱪᱮᱫ? ᱜᱤᱫᱽᱨᱟᱹ ᱠᱚᱣᱟᱜ ᱥᱤᱠᱪᱷᱟ ᱞᱟᱹᱜᱤᱫ, ᱱᱚᱰᱮ ᱨᱳᱡᱽᱜᱟᱨ ᱠᱨᱤᱭᱮᱴ ᱞᱟᱹᱜᱤᱫ, ᱱᱚᱰᱮ ᱮᱢᱟᱱ ᱛᱮᱭᱟᱜ ᱚᱱᱠᱟᱱᱟᱜ, ᱡᱮᱭᱥᱮ ᱚᱱᱟ ᱯᱚᱧᱪᱟᱭᱮᱛᱤ ᱨᱟᱡᱽ ᱵᱮᱵᱚᱥᱛᱷᱟ ᱠᱮ ᱢᱟᱫᱷᱭᱚᱢ ᱛᱮ ᱱᱟᱹᱞᱤ ᱜᱟᱹᱞᱤ ᱦᱤᱡᱩᱜ ᱠᱟᱱᱟ ᱛᱚ, ᱱᱟᱹᱞᱤ ᱜᱟᱹᱞᱤ ᱦᱤᱡᱩᱜ ᱠᱟᱱᱟ᱾ ᱟᱥᱚᱞ ᱨᱮ ᱚᱱᱟ ᱫᱚ ᱟᱛᱳ ᱢᱟᱹᱡᱷᱤ ᱵᱟᱹᱭᱥᱤ ᱨᱮ ᱚᱱᱟ ᱫᱚ ᱥᱮᱴᱮᱨ ᱠᱚᱜᱼᱟ ᱚᱱᱟ ᱯᱚᱭᱥᱟ᱾ ᱟᱹᱫᱤᱵᱟᱹᱥᱤ ᱧᱩᱛᱩᱢ ᱛᱮ ᱦᱟᱨᱮᱠ ᱥᱟᱞ 10 ᱠᱟᱨᱳᱲ, 20 ᱠᱟᱨᱳᱲ ᱴᱟᱠᱟ ᱦᱤᱡᱩᱜᱼᱟ᱾ ᱚᱱᱟ ᱯᱚᱭᱥᱟ ᱟᱛᱳ ᱨᱮ ᱦᱮᱡ ᱠᱚᱜᱼᱟ, ᱢᱟᱹᱡᱷᱤ ᱵᱟᱵᱟᱣᱟᱜ ᱟᱱᱰᱟᱨ ᱨᱮ ᱦᱮᱡ ᱠᱚᱜᱼᱟ, ᱚᱱᱟ ᱨᱮ ᱞᱤᱝᱠ ᱮᱠᱟᱣᱩᱱᱴ ᱛᱟᱦᱮᱸ ᱠᱚᱜᱼᱟ, ᱚᱱᱟ ᱮᱠᱟᱣᱩᱱᱴ ᱨᱮ ᱯᱚᱭᱥᱟ ᱦᱮᱡ ᱠᱚᱜᱼᱟ, ᱟᱨ ᱟᱵᱚ ᱵᱚᱱ ᱠᱷᱚᱨᱪᱟ ᱠᱮᱜᱼᱟ, ᱟᱵᱚ ᱪᱮᱫ ᱞᱮᱠᱟ ᱵᱚᱱ ᱪᱤᱠᱟᱹ ᱠᱮᱜᱼᱟ᱾ ᱱᱤᱛᱚᱜ ᱯᱚᱧᱪᱟᱭᱮᱛᱤ ᱨᱟᱡᱽ ᱵᱮᱵᱚᱥᱛᱷᱟ ᱨᱮ ᱯᱚᱭᱥᱟ ᱦᱤᱡᱩᱜ ᱠᱟᱱ ᱠᱟᱠᱷᱟᱱ ᱛᱮ ᱯᱚᱭᱥᱟ ᱠᱩᱞᱤ ᱵᱟᱹᱱᱩᱜ ᱠᱟᱱᱟ, ᱡᱟᱭᱜᱟ ᱨᱮ ᱠᱟᱹᱢᱤ ᱵᱟᱝ ᱦᱩᱭᱩᱜ ᱠᱟᱱᱟ, ᱯᱚᱭᱥᱟ ᱪᱟᱵᱟᱜ ᱠᱟᱱᱟ᱾ ᱢᱟᱱᱟ ᱦᱟᱨᱮᱠ ᱥᱟᱞ ᱨᱮᱭᱟᱜ ᱵᱟᱡᱮᱴ ᱧᱮᱞ ᱯᱮ ᱡᱮ ᱵᱚᱞᱮ ᱯᱚᱧᱪᱟᱭᱮᱛᱤ ᱨᱟᱡᱽ ᱵᱮᱵᱚᱥᱛᱷᱟ ᱨᱮ ᱯᱚᱭᱥᱟ ᱛᱤᱱᱟᱹᱜ ᱠᱷᱚᱨᱪᱟ ᱟᱠᱟᱱᱟ᱾ ᱦᱤᱡᱩᱜ ᱠᱟᱱᱟ ᱢᱤᱫᱴᱮᱡ ᱯᱚᱧᱪᱟᱭᱮᱛ ᱨᱮ 14 ᱞᱟᱠᱷ, 15 ᱞᱟᱠᱷ, 20 ᱞᱟᱠᱷ, 25 ᱞᱟᱠᱷ, ᱡᱮᱢᱚᱱ ᱜᱮ ᱵᱟᱡᱮᱴ ᱢᱮᱱᱟᱜᱼᱟ, ᱛᱮᱢᱚᱱ ᱜᱮ᱾ ᱚᱱᱟ ᱯᱚᱭᱥᱟ ᱛᱟᱞᱡᱷᱟᱨᱤ ᱟᱛᱳ ᱨᱮ ᱛᱤᱱᱟᱹᱜ ᱠᱷᱚᱨᱪᱟ ᱟᱠᱟᱱᱟ? ᱤᱧ ᱦᱚᱸ ᱱᱚᱣᱟ ᱛᱟᱞᱡᱷᱟᱨᱤ ᱯᱚᱧᱪᱟᱭᱮᱛ ᱨᱮᱱ ᱩᱯ ᱢᱩᱠᱷᱤᱭᱟᱹ ᱠᱟᱱ ᱜᱤᱭᱟᱹᱧ, ᱢᱮᱱᱠᱷᱟᱱ ᱚᱱᱟ ᱫᱚ ᱵᱟᱹᱧ ᱠᱩᱥᱤᱭᱟᱜᱼᱟ᱾ ᱚᱱᱟ ᱟᱫᱷᱟᱨ ᱛᱮ ᱟᱵᱚᱣᱟᱜ ᱵᱟᱧᱪᱟᱣ ᱵᱟᱝ ᱦᱩᱭ ᱫᱟᱲᱮᱭᱟᱜᱼᱟ, ᱚᱱᱟ ᱟᱫᱷᱟᱨ ᱛᱮ ᱟᱵᱚᱣᱟᱜ ᱵᱤᱠᱟᱥ ᱵᱟᱝ ᱦᱩᱭ ᱫᱟᱲᱮᱭᱟᱜᱼᱟ, ᱠᱟᱵᱷᱤ ᱵᱷᱤ ᱜᱷᱚᱴᱟᱞᱟ ᱦᱩᱭ ᱫᱟᱲᱮᱭᱟᱜᱼᱟ᱾ ᱪᱮᱫᱟᱜ? ᱚᱱᱟ ᱨᱮ ᱚᱛᱷᱚᱨᱤᱴᱤ ᱚᱠᱚᱭ ᱠᱟᱱᱟ? ᱢᱩᱠᱷᱤᱭᱟᱹ, ᱥᱚᱪᱤᱵᱽ, ᱡᱮᱤ, ᱮᱤ, ᱤᱥᱠᱮ ᱵᱟᱫ ᱩᱱᱤ BDO, ᱩᱱᱠᱩ ᱫᱚ ᱟᱵᱚᱨᱮᱱ ᱠᱟᱱᱟ ᱠᱚ᱾ ᱟᱢᱟᱜ ᱟᱹᱛᱩ ᱵᱟᱹᱲᱤᱡᱚᱜ ᱠᱟᱱᱟ, ᱢᱚᱡᱚᱜ ᱠᱟᱱᱟ, ᱩᱱᱤ ᱟᱢ ᱥᱚᱸᱜᱮ ᱢᱚᱛᱞᱚᱵ ᱢᱮᱱᱟᱜ ᱛᱟᱭᱟ? ᱪᱮᱫ ᱱᱚᱰᱮ ᱜᱤᱛᱤᱡ ᱠᱟᱱᱟ, ᱱᱚᱰᱮ ᱛᱟᱦᱮᱱ ᱠᱟᱱᱟ, ᱱᱚᱰᱮ ᱡᱚᱢ ᱧᱩᱭᱫᱟ? ᱵᱟᱭ ᱡᱚᱢ ᱧᱩᱭᱫᱟ᱾ ᱩᱱᱤ ᱡᱚᱢ ᱫᱟ ᱮᱥᱤ ᱨᱮ, ᱮᱥᱤ ᱨᱩᱢ ᱨᱮ, ᱩᱱᱤ ᱜᱤᱛᱤᱡ ᱠᱟᱱᱟ ᱚᱸᱰᱮ᱾ ᱟᱢ ᱱᱚᱰᱮ ᱰᱮᱵᱷᱞᱚᱯᱢᱮᱱᱴ ᱦᱩᱭᱩᱜ ᱠᱟᱱᱟ, ᱡᱩᱫᱤ ᱰᱮᱵᱷᱞᱚᱯᱢᱮᱱᱴ ᱦᱩᱭ ᱞᱮᱠᱷᱟᱱ 2000 ᱨᱮ ᱱᱚᱰᱮ ᱡᱷᱟᱲᱠᱷᱚᱸᱰ ᱟᱞᱟᱜᱽ ᱠᱟᱱᱟ, ᱱᱤᱛ ᱫᱷᱟᱹᱵᱤᱡ ᱪᱮᱫᱟᱜ ᱰᱮᱵᱷᱞᱚᱯᱢᱮᱱᱴ ᱵᱟᱝ ᱦᱩᱭ ᱠᱟᱱᱟ? PM Awas ᱩᱱᱟᱹᱜ ᱰᱷᱮᱨ, ᱟᱵᱚᱣᱟᱜ ᱟᱵᱟᱥ ᱩᱱᱟᱹᱜ ᱰᱷᱮᱨ, ᱟᱵᱚᱣᱟᱜ ᱫᱚ ᱚᱲᱟᱜ ᱵᱟᱝ ᱵᱮᱱᱟᱜ ᱠᱟᱱᱟ᱾ ᱟᱨ ᱯᱚᱨ ᱡᱟᱹᱛᱟ ᱚᱠᱚᱭ ᱠᱚᱣᱟᱜ, ᱩᱱᱠᱩᱣᱟᱜ ᱚᱲᱟᱜ ᱫᱚ ᱵᱮᱱᱟᱜ ᱠᱟᱱᱟ᱾ ᱟᱠᱷᱤᱨ ᱜᱟᱹᱞᱛᱤ ᱦᱩᱭᱩᱜ ᱠᱟᱱᱟ ᱚᱠᱟ? ᱟᱵᱚᱣᱟᱜ ᱫᱚ ᱰᱷᱟᱹᱞᱟᱹᱭ ᱦᱚᱸ ᱵᱟᱝ ᱵᱮᱱᱟᱜ ᱠᱟᱱᱟ, ᱵᱟᱝ ᱫᱚ ᱜᱟᱹᱞᱤ ᱵᱮᱱᱟᱜ ᱠᱟᱱᱟ, ᱵᱟᱝ ᱫᱚ ᱱᱟᱹᱞᱤ ᱵᱮᱱᱟᱜ ᱠᱟᱱᱟ, ᱵᱟᱝ ᱫᱚ ᱪᱟᱯᱟᱠᱚᱞ ᱡᱩᱛᱩᱜ ᱠᱟᱱᱟ, ᱵᱟᱝ ᱫᱚ ᱥᱠᱩᱞ ᱜᱮ ᱢᱚᱡᱚᱜ ᱠᱟᱱᱟ, ᱵᱟᱝ ᱫᱚ ᱦᱚᱥᱯᱤᱴᱟᱞ ᱜᱮ ᱢᱚᱡᱚᱜ ᱠᱟᱱᱟ᱾ ᱟᱨ ᱦᱟᱱᱛᱮ ᱠᱷᱚᱱ ᱫᱚ ᱵᱟᱡᱮᱴ ᱨᱮ ᱦᱤᱡᱩᱜ ᱠᱟᱱᱟ ᱡᱮ ᱵᱚᱞᱮ ᱡᱚᱛᱚ ᱰᱮᱵᱷᱞᱚᱯᱢᱮᱱᱴ ᱟᱹᱫᱤᱵᱟᱹᱥᱤ ᱪᱷᱮᱛᱨᱚ ᱨᱮ ᱦᱩᱭᱩᱜ ᱠᱟᱱᱟ᱾ ᱛᱤᱱᱟᱹᱜ ᱭᱳᱡᱚᱱᱟ ᱥᱠᱤᱢ ᱪᱟᱞᱟᱜ ᱠᱟᱱᱟ ᱟᱹᱫᱤᱵᱟᱹᱥᱤ ᱪᱷᱮᱛᱨᱚ ᱨᱮ, ᱛᱤᱱᱟᱹᱜ ᱜᱮᱨ ᱟᱹᱫᱤᱵᱟᱹᱥᱤ ᱠᱚ ᱫᱚᱠᱷᱚᱞ ᱟᱱᱫᱟᱡ ᱮᱫᱟ ᱟᱵᱚ ᱟᱹᱫᱤᱵᱟᱹᱥᱤ ᱪᱷᱮᱛᱨᱚ ᱨᱮ, ᱠᱷᱟᱫᱟᱱ ᱠᱨᱮᱥᱟᱨ ᱛᱤᱱᱟᱹᱜ ᱠᱷᱩᱞᱟᱹᱜ ᱠᱟᱱᱟ ᱟᱹᱫᱤᱵᱟᱹᱥᱤ ᱪᱷᱮᱛᱨᱚ, ᱟᱹᱫᱤᱵᱟᱹᱥᱤ ᱜᱮ ᱱᱚᱰᱮ ᱡᱚᱛᱚ ᱠᱷᱚᱱ ᱱᱟᱪᱟᱨ᱾ ᱵᱟᱝ ᱫᱚ ᱚᱲᱟᱜ ᱫᱩᱣᱟᱹᱨ ᱢᱮᱱᱟᱜ ᱛᱟᱵᱚᱱ, ᱵᱟᱝ ᱫᱚ ᱵᱟᱭᱤᱠ ᱢᱮᱱᱟᱜ ᱛᱟᱵᱚᱱ, ᱵᱟᱝ ᱫᱚ ᱮᱢᱟᱱ ᱛᱮᱭᱟᱜ ᱡᱚᱢ ᱧᱩ ᱢᱚᱡᱽ ᱢᱮᱱᱟᱜ ᱛᱟᱵᱚᱱ, ᱵᱟᱝ ᱫᱚ ᱜᱤᱛᱤᱡ ᱫᱩᱲᱩᱵ ᱞᱟᱹᱜᱤᱫ ᱡᱟᱭᱜᱟ ᱢᱮᱱᱟᱜ ᱛᱟᱵᱚᱱ᱾ ᱜᱟᱹᱞᱛᱤ ᱦᱩᱭᱩᱜ ᱠᱟᱱᱟ ᱚᱠᱚᱭ? ᱜᱟᱹᱞᱛᱤ ᱦᱩᱭᱩᱜ ᱠᱟᱱᱟ ᱢᱤᱫᱴᱮᱡ ᱟᱵᱚ ᱛᱟᱞᱟᱨᱮ ᱯᱟᱹᱦᱤᱞ ᱮᱠᱛᱟ ᱵᱟᱹᱱᱩᱜ᱾ ᱡᱚᱨᱩᱨᱤ ᱵᱟᱝ ᱠᱟᱱᱟ ᱡᱚᱛᱚ ᱦᱚᱲ ᱡᱟᱱᱠᱟᱨᱤ ᱦᱟᱥᱤᱞ, ᱡᱚᱨᱩᱨᱤ ᱵᱟᱝ ᱠᱟᱱᱟ ᱡᱚᱛᱚ ᱦᱚᱲ ᱯᱟᱲᱦᱟᱜ᱾ ᱮᱠᱛᱟ ᱛᱟᱦᱮᱸ ᱞᱮᱱᱠᱷᱟᱱ ᱮᱸᱰᱮ ᱜᱮ ᱡᱚᱛᱚ ᱡᱤᱱᱤᱥ ᱦᱩᱭᱩᱜᱼᱟ᱾ ᱛᱤᱦᱤᱧ ᱛᱟᱞᱡᱷᱟᱹᱨᱤ ᱟᱛᱳ ᱨᱮ ᱜᱮᱨᱮᱱᱴᱤ ᱠᱮ ᱥᱟᱛᱷ ᱤᱧ ᱢᱮᱱᱫᱟ, ᱡᱩᱫᱤ ᱵᱚᱱ ᱮᱠᱛᱟᱭᱮᱱᱟ, ᱢᱤᱫ ᱞᱮᱠᱟ ᱵᱚᱱ ᱫᱩᱲᱩᱵ ᱠᱟᱱᱟ, ᱮᱠᱛᱟᱭᱮᱱᱟ, ᱵᱤᱱᱟᱹ ᱵᱷᱤᱱᱟᱹ ᱛᱮ, ᱵᱤᱱᱟᱹ ᱦᱤᱥᱠᱟᱹ ᱛᱮ, ᱛᱚᱵᱮ ᱜᱟᱯᱟ ᱫᱤᱱ ᱠᱷᱚᱱ ᱱᱚᱣᱟ ᱟᱛᱳ ᱨᱮ 50,000 ᱴᱟᱠᱟ ᱠᱷᱚᱱ 1 ᱞᱟᱠᱷ ᱴᱟᱠᱟ ᱢᱟᱹᱦᱱᱟᱹ ᱯᱟᱨ ᱢᱟᱱᱛᱷ ᱵᱚᱞᱚᱜᱼᱟ, ᱜᱮᱨᱮᱱᱴᱤ ᱠᱮ ᱥᱟᱛᱷ᱾ ᱟᱨ ᱱᱤᱭᱟᱹ ᱛᱟᱞᱡᱷᱟᱹᱨᱤ ᱯᱚᱧᱪᱟᱭᱮᱛ ᱨᱮ 11ᱴᱤ ᱟᱛᱳ ᱢᱮᱱᱟᱜ ᱠᱟᱫᱟ, 11ᱴᱤ ᱟᱛᱳ ᱨᱮ ᱡᱩᱫᱤ ᱱᱚᱝᱠᱟ ᱜᱮ ᱦᱩᱭᱱᱟ, ᱠᱟᱛᱷᱟ ᱫᱚ ᱱᱚᱣᱟ ᱠᱟᱱᱟ, ᱜᱟᱹᱞᱛᱤ ᱢᱩᱠᱷᱤᱭᱟᱹ MP, MLA ᱟᱵᱚ ᱵᱚᱱ ᱵᱮᱱᱟᱣ ᱠᱚᱣᱟ, ᱟᱵᱚ ᱵᱟᱵᱚᱱ ᱪᱟᱞᱟᱣ ᱠᱚᱣᱟ᱾ ᱵᱮᱱᱟᱣ ᱫᱚ ᱟᱵᱚ ᱵᱚᱱ ᱵᱮᱱᱟᱣ ᱠᱚᱣᱟ, ᱪᱟᱞᱟᱣ ᱦᱚᱲ ᱫᱚ ᱮᱴᱟᱜ ᱦᱚᱲ᱾ ᱨᱤᱢᱳᱴ ᱠᱚᱱᱴᱨᱳᱞ ᱮᱴᱟᱜ ᱴᱷᱮᱱ ᱢᱮᱱᱟᱜᱼᱟ᱾ ᱜᱟᱹᱞᱛᱤ ᱚᱸᱰᱮ ᱦᱩᱭᱩᱜ ᱠᱟᱱᱟ᱾ ᱛᱤᱦᱤᱧ ᱡᱩᱫᱤ MP, MLA ᱟᱵᱚ ᱵᱷᱳᱴᱟᱨ ᱢᱤᱫ ᱯᱟᱠᱷ ᱟᱨ MP, MLA ᱢᱤᱫ ᱯᱟᱠᱷ, ᱡᱩᱫᱤ ᱟᱵᱚ ᱵᱚᱱ ᱢᱮᱛᱟᱭᱟ, ᱪᱮᱫ ᱵᱚᱱ ᱢᱮᱛᱟᱭᱟ, ᱚᱱᱟ ᱡᱤᱱᱤᱥ ᱩᱱᱤ ᱪᱤᱠᱟᱹᱭ ᱦᱩᱭᱩᱜ᱾ ᱢᱮᱱᱠᱷᱟᱱ ᱚᱱᱠᱟ ᱵᱟᱝ ᱦᱩᱭᱩᱜ ᱠᱟᱱᱟ᱾ ᱤᱞᱮᱠᱥᱚᱱ ᱡᱚᱠᱷᱮᱡ ᱟᱵᱚ ᱫᱚ ᱢᱤᱫ ᱯᱟᱠᱷ, ᱤᱥᱠᱮ ᱵᱟᱫ ᱤᱞᱮᱠᱥᱚᱱ ᱵᱟᱫ ᱫᱚ ᱟᱯᱟᱱ ᱟᱹᱯᱤᱱ᱾ ᱚᱱᱟ ᱠᱚ ᱢᱮᱱᱟ, ᱰᱤᱵᱤᱭᱟᱹ ᱵᱟᱹᱛᱤ ᱛᱮᱢ ᱥᱮᱸᱫᱽᱨᱟᱭ ᱨᱮ ᱢᱚᱡᱽ MP, MLA ᱵᱟᱢ ᱧᱟᱢᱟ, ᱵᱟᱢ ᱧᱟᱢᱮᱭᱟ᱾ ᱚᱠᱚᱭ ᱵᱟᱢ ᱧᱟᱢ ᱠᱚᱣᱟ? ᱩᱱᱠᱩ ᱵᱮᱱᱟᱣ ᱠᱚ ᱦᱩᱭᱩᱜᱼᱟ, ᱢᱚᱡᱽ ᱵᱮᱱᱟᱣ ᱠᱚ ᱦᱩᱭᱩᱜᱼᱟ, ᱢᱚᱡᱽᱵᱩᱨ ᱠᱚ ᱦᱩᱭᱩᱜᱼᱟ, ᱛᱟᱵ ᱡᱟᱠᱮ ᱩᱱᱤ ᱢᱚᱡᱚᱜᱚᱜᱼᱟ᱾ ᱟᱨ ᱟᱵᱚ ᱜᱩᱱᱟᱹᱜ ᱛᱮ ᱩᱱᱠᱩ ᱠᱚ ᱠᱷᱟᱨᱟᱯᱚᱜ ᱠᱟᱱᱟ᱾ ᱩᱱᱠᱩᱣᱟᱜ ᱫᱳᱥ ᱵᱟᱝ ᱠᱟᱱᱟ᱾ ᱟᱵᱚ ᱞᱮᱞᱦᱟ ᱜᱮ, ᱟᱵᱚ ᱵᱚᱱ ᱟᱹᱠᱷᱨᱤᱧᱚᱜᱼᱟ, ᱟᱵᱚ ᱵᱚᱱ ᱫᱟᱯᱟᱞᱟ, ᱟᱵᱚ ᱵᱚᱱ ᱞᱟᱹᱲᱦᱟᱹᱭᱟ ᱟᱵᱚ ᱛᱟᱞᱟᱨᱮ᱾ ᱟᱫᱚ ᱩᱱᱤ ᱤᱭᱩᱡᱽ ᱵᱟᱠᱷᱟᱡ ᱪᱤᱠᱟᱹ ᱢᱮ? ᱛᱮᱦᱮᱧ ᱱᱚᱰᱮ ᱨᱚᱲ ᱫᱟ, ᱤᱧ ᱟᱹᱠᱷᱨᱤᱧ ᱮᱱᱟ, ᱜᱟᱯᱟ ᱫᱚ ᱵᱟᱹᱧ ᱦᱤᱡᱩᱜᱼᱟ᱾